ᱡᱚᱦᱟᱨ ᱜᱮ, ᱵᱮᱥᱨᱟ ᱚᱯᱷᱤᱥᱟᱨ ᱪᱮᱱᱮᱞ ᱨᱮ ᱤᱧ ᱜᱤᱧ ᱥᱟᱹᱜᱩᱱ ᱫᱟᱨᱟᱢᱮᱫ ᱯᱮᱭᱟ, ᱨᱟᱡᱮᱥ ᱵᱮᱥᱨᱟ᱾ ᱛᱮᱦᱮᱧᱟᱜ ᱠᱷᱚᱵᱚᱨ ᱫᱚᱧ ᱩᱫᱩᱜ ᱟᱵᱚᱱᱟ ᱡᱮ ᱟᱹᱫᱤᱵᱟᱹᱥᱤ ᱠᱚ ᱢᱮᱱᱟ ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱢᱮᱱᱠᱷᱟᱱ ᱱᱚᱣᱟ ᱢᱟ ᱵᱟᱝ ᱥᱟᱹᱨᱤ ᱞᱮᱱ ᱛᱟᱠᱚ, ᱟᱵᱚᱣᱟᱜ ᱨᱟᱡᱽ, ᱟᱵᱚᱣᱟᱜ ᱫᱤᱥᱚᱢ, ᱢᱮᱱᱠᱷᱟᱱ ᱱᱚᱣᱟ ᱢᱟ ᱫᱤᱠᱩ ᱨᱟᱡᱽ ᱠᱟᱱ᱾ JMM ᱩᱱᱟᱹᱜ ᱥᱟᱞ ᱠᱷᱚᱱ ᱮ ᱪᱟᱞᱟᱣ ᱠᱟᱱᱟ ᱥᱚᱨᱠᱟᱨ, BJP ᱦᱚᱸ ᱩᱱᱤ 14 ᱥᱟᱞᱮ ᱪᱟᱞᱟᱣ ᱠᱮᱫᱟ, ᱵᱟᱹᱵᱩᱞᱟᱞ ᱦᱚᱸ ᱟᱨ ᱢᱟᱫᱷᱩ ᱠᱚᱲᱟ ᱦᱚᱸ, ᱢᱮᱱᱠᱷᱟᱱ ᱟᱹᱫᱤᱵᱟᱹᱥᱤ ᱞᱟᱹᱜᱤᱫ ᱪᱮᱫ ᱦᱚᱸ ᱵᱟᱭ ᱠᱟᱹᱢᱤᱭᱮᱫᱟ᱾ ᱛᱚ ᱦᱟᱥᱟ ᱵᱷᱟᱥᱟ ᱡᱟᱹᱛᱤ ᱫᱷᱚᱨᱚᱢ ᱪᱮᱫ ᱞᱟᱹᱜᱤᱫ ᱦᱚᱸ ᱱᱚᱣᱟ ᱵᱟᱝ, ᱦᱟᱥᱟ ᱠᱚ ᱟᱨᱜᱮ ᱨᱮᱡᱚᱜ ᱠᱟᱱᱟ᱾ ᱛᱚ ᱛᱷᱚᱲᱟ ᱜᱟᱱ ᱠᱞᱤᱯ ᱫᱮᱞᱟ ᱵᱚᱱ ᱧᱮᱞ ᱞᱟᱹᱜᱤᱫ᱾ ᱟᱵᱚ ᱥᱟᱹᱨᱤᱜᱮ ᱟᱵᱚᱣᱟᱜ ᱫᱤᱥᱚᱢ ᱠᱟᱱᱟ ᱡᱷᱟᱲᱠᱷᱚᱸᱰ ᱫᱚ, ᱟᱫᱚ ᱟᱵᱚᱣᱟᱜ ᱨᱟᱡᱽ᱾ ᱟᱫᱚ ᱢᱮᱱᱠᱷᱟᱱ ᱱᱚᱣᱟ ᱨᱟᱡᱽ ᱵᱚᱞᱮ ᱱᱚᱜᱼᱚᱭ 20 ᱥᱟᱞ ᱦᱟᱸᱜ ᱦᱩᱭᱱᱟ᱾ BJP ᱦᱚᱸ 14 ᱥᱟᱞ ᱜᱟᱱᱮ ᱨᱟᱡᱽ ᱠᱮᱫᱟ, JMM ᱦᱚᱸ ᱩᱱᱤ ᱛᱤᱱᱟᱹᱜ ᱥᱟᱞ ᱜᱟᱱᱮ ᱨᱟᱡᱽ ᱠᱮᱫᱟ, ᱵᱟᱹᱵᱩᱞᱟᱞ ᱦᱚᱸ ᱩᱱᱤ ᱛᱤᱱᱟᱹᱜ ᱜᱟᱱᱮ ᱤᱭᱟᱹ ᱠᱮᱫᱟ, ᱩᱥᱠᱮ ᱢᱚᱫᱷᱩ ᱠᱚᱲᱟ ᱦᱚᱸ ᱨᱟᱡᱽᱯᱟᱞ ᱥᱟᱥᱚᱱᱮ ᱞᱟᱜᱟᱣᱱᱟ᱾ ᱢᱮᱱᱠᱷᱟᱱ ᱮᱱᱦᱚᱸ ᱟᱵᱚ ᱞᱟᱹᱜᱤᱫ ᱡᱟᱦᱟᱸ ᱞᱟᱹᱜᱩ ᱫᱚᱨᱠᱟᱨ, ᱚᱱᱟ ᱫᱚ ᱵᱟᱝ ᱞᱟᱹᱜᱩ ᱞᱮᱱᱟ᱾ ᱢᱮᱱᱠᱷᱟᱱ ᱞᱟᱦᱟᱨᱮ ᱤᱝᱨᱮᱡᱽ ᱡᱟᱢᱟᱱᱟ ᱨᱮ ᱡᱟᱦᱟᱸ ᱠᱟᱹᱱᱩᱱ ᱛᱟᱦᱮᱸ ᱠᱟᱱ, ᱚᱱᱟ ᱵᱚᱨᱚᱝ ᱵᱟᱹᱭ ᱵᱟᱹᱭᱛᱮ ᱟᱨᱦᱚᱸ ᱱᱤᱛᱚᱝ ᱜᱷᱟᱴᱟᱣ ᱮᱱᱟ᱾ ᱧᱮᱞ ᱞᱮᱠᱷᱟᱱ ᱵᱚᱱ ᱫᱚ ᱢᱤᱫ ᱯᱨᱚᱠᱟᱨ ᱫᱚ ᱡᱮᱭᱥᱮ ᱦᱟᱥᱟ ᱨᱮᱱᱟᱜ, ᱱᱤᱛᱚᱜ ᱟᱵᱚ ᱯᱚᱧᱪᱟᱭᱮᱛ ᱨᱮ ᱛᱤᱱᱟᱹᱜ ᱦᱟᱥᱟ ᱠᱚ ᱨᱮᱡ ᱠᱮᱫ ᱵᱚᱱᱟ, ᱱᱚᱣᱟ ᱯᱮ ᱧᱮᱞ ᱞᱮᱠᱷᱟᱱ ᱟᱵᱚ ᱚᱸᱰᱮ ᱵᱮᱱᱟᱨ ᱨᱮ ᱱᱚᱣᱟ ᱦᱟᱥᱟ ᱨᱮᱨᱮᱡ ᱠᱟᱹᱱᱩᱱ, ᱱᱤᱛᱚᱝ ᱱᱚᱣᱟ ᱚᱠᱟ ᱞᱮᱠᱟ ᱡᱳᱨ ᱡᱚᱵᱚᱥᱛᱤ ᱪᱟᱞᱟᱜ ᱠᱟᱱᱟ, ᱮᱠᱫᱚᱢ ᱛᱮᱢ ᱨᱮᱠᱚ ᱟᱹᱠᱷᱨᱤᱧ ᱟᱹᱠᱷᱨᱤᱧ ᱛᱮᱠᱚ ᱪᱟᱵᱟ ᱠᱮᱫᱟ᱾ ᱱᱚᱣᱟ ᱤᱱᱟᱹᱜ ᱫᱤᱱ ᱱᱚᱣᱟ ᱨᱳᱜᱽ ᱛᱟᱦᱮᱸ ᱠᱟᱱᱟ, ᱱᱤᱛ ᱦᱚᱸ ᱨᱳᱜᱽ ᱜᱮ ᱢᱮᱱᱟᱜᱼᱟ᱾ ᱨᱳᱜᱽ ᱛᱟᱦᱮᱸ ᱠᱟᱱᱛᱮ ᱤᱱᱟᱹ ᱦᱚᱸ ᱱᱩᱠᱩ ᱟᱠᱚᱨᱮᱱ ᱠᱚᱲᱟ ᱡᱟᱦᱟᱸᱭ ᱫᱚ ᱱᱤᱛᱚᱝ ᱵᱮᱱᱟᱨ ᱠᱚ ᱟᱹᱠᱷᱨᱤᱧ ᱧᱟᱢ ᱠᱮᱫᱟ ᱥᱮ ᱥᱚᱦᱚᱨ ᱯᱩᱨᱟᱹ ᱨᱮ, ᱱᱤᱭᱟᱹ ᱵᱟᱨ ᱟᱛᱳ ᱫᱚ ᱮᱠᱫᱚᱢ ᱠᱚ ᱪᱟᱵᱟ ᱠᱮᱫᱟ ᱠᱚ ᱮᱠᱫᱚᱢ ᱱᱚᱣᱟ ᱤᱭᱟᱹ ᱫᱚ᱾ ᱦᱟᱱᱟ ᱵᱟᱣᱚᱱ ᱰᱤᱦᱟᱹ ᱢᱟ ᱡᱟᱦᱟᱸ ᱛᱟᱦᱮᱸ ᱠᱟᱱᱟ ᱚᱱᱮ ᱚᱸᱰᱮ ᱟᱵᱚ ᱱᱚᱣᱟ ᱯᱚᱧᱪᱟᱭᱮᱛ ᱨᱮᱫᱚ 10᱾ ᱛᱚ ᱱᱚᱜᱼᱚᱭ ᱱᱚᱣᱟ ᱠᱞᱤᱯ ᱵᱚᱱ ᱧᱮᱞ ᱠᱮᱫ, ᱥᱟᱹᱨᱤᱜᱮ ᱩᱱᱠᱩᱣᱟᱜ ᱯᱚᱧᱪᱟᱭᱮᱛ ᱨᱮ ᱦᱟᱥᱟ ᱨᱮᱡᱚᱜ ᱠᱟᱱᱟ, ᱢᱟᱱᱮ ᱤᱝᱨᱮᱡᱟᱜ ᱡᱟ ᱠᱚ ᱵᱮᱱᱟᱣ ᱦᱚᱴᱚ ᱟᱠᱟᱫ ᱛᱟᱦᱮᱱᱟ, ᱚᱱᱟ ᱦᱚᱸ ᱩᱱᱟᱹᱜ ᱥᱟᱠᱥᱮᱥ ᱵᱟᱝ ᱦᱩᱭ ᱞᱮᱱᱟ᱾ ᱛᱚ ᱛᱮᱦᱮᱧᱟᱜ ᱠᱷᱚᱵᱚᱨ ᱫᱚ ᱱᱮᱰᱮ ᱜᱮ, ᱯᱷᱤᱨ ᱱᱮᱠᱥᱴ ᱜᱮ ᱠᱷᱚᱵᱚᱨ ᱨᱮᱵᱚᱱ ᱦᱤᱡᱩᱜᱼᱟ ᱟᱨ ᱵᱚᱱ ᱧᱟᱯᱟᱢᱟ᱾ ᱮᱱᱠᱷᱟᱱ ᱛᱮᱦᱮᱧᱟᱜ ᱠᱷᱚᱵᱚᱨ ᱫᱚ ᱱᱚᱰᱮ ᱜᱮ, ᱯᱷᱤᱨ ᱱᱮᱠᱥᱴ ᱠᱷᱚᱵᱚᱨᱤᱧ ᱟᱹᱜᱩᱭ ᱛᱟᱵᱚᱱᱟ᱾ ᱮᱱᱠᱷᱟᱱ ᱛᱮᱦᱮᱧ ᱫᱚ ᱱᱚᱰᱮ ᱜᱮ, ᱢᱟ ᱡᱚᱦᱟᱨ᱾